ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱟᱞᱮᱭᱟᱜ ᱱᱚᱣᱟ ᱴᱤᱢ ᱥᱮᱫ ᱠᱷᱚᱱ ᱟᱯᱮ ᱡᱚᱛᱚ ᱠᱚ ᱡᱟᱭ ᱢᱟᱹᱥᱤ ᱠᱤ ᱡᱤᱥᱩ ᱢᱟᱨᱟᱝ᱾ ᱟᱫᱚ ᱟᱹᱰᱤ ᱵᱟᱹᱲᱛᱤ ᱜᱤᱧ ᱥᱟᱨᱦᱟᱣ ᱯᱮ ᱠᱟᱱᱟ ᱮᱱᱛᱮᱫ ᱛᱤᱦᱤᱧ ᱫᱷᱟᱹᱵᱤᱡ ᱟᱯᱮ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱨᱮᱭᱟᱜ ᱵᱷᱤᱰᱤᱭᱳ ᱠᱚ ᱡᱟᱣᱜᱮ ᱯᱮ ᱧᱮᱞ ᱠᱟᱜᱼᱟ ᱟᱨ ᱛᱤᱱᱟᱹᱜ ᱯᱮ ᱥᱟᱵᱥᱠᱨᱟᱭᱤᱵ ᱠᱟᱜ ᱱᱚᱣᱟ ᱵᱷᱤᱰᱤᱭᱳ, ᱱᱚᱣᱟ ᱪᱮᱱᱮᱞ ᱥᱮ ᱟᱞᱮᱭᱟᱜ ᱱᱚᱣᱟ ᱴᱤᱢ ᱯᱮ ᱥᱟᱵᱥᱠᱨᱟᱭᱤᱵ ᱠᱟᱜ ᱟᱨ ᱡᱟᱣᱜᱮ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ ᱟᱞᱮᱭᱟᱜ ᱴᱤᱢ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱨ ᱤᱥᱥᱚᱨ ᱟᱯᱮ ᱫᱟᱭᱟ ᱯᱮ, ᱟᱯᱮ ᱡᱚᱛᱚ ᱠᱚ ᱜᱚᱲᱚ ᱟᱨᱮ ᱵᱷᱚᱨ ᱯᱮ᱾ ᱮᱱᱛᱮᱫ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱟᱯᱮ ᱠᱚᱯᱮ ᱧᱮᱞᱮᱫ ᱠᱟᱱ ᱥᱮ ᱢᱤᱫ ᱵᱟᱨ ᱠᱟᱛᱷᱟ ᱟᱯᱮᱭᱟᱜ ᱡᱤᱭᱚᱱ ᱨᱮ ᱤᱥᱥᱚᱨᱮ ᱠᱟᱹᱢᱤᱭᱮᱫ ᱠᱟᱱ ᱥᱮ ᱤᱥᱥᱚᱨᱟᱜ ᱦᱟᱦᱟᱲᱟ ᱠᱟᱹᱢᱤ, ᱱᱚᱣᱟ ᱠᱟᱛᱷᱟ ᱠᱚ ᱟᱸᱡᱚᱢ ᱠᱟᱛᱮ, ᱱᱚᱣᱟ ᱵᱷᱤᱰᱤᱭᱳ ᱨᱮᱭᱟᱜ ᱠᱟᱛᱷᱟ ᱠᱚ ᱟᱸᱡᱚᱢ ᱠᱟᱛᱮ ᱟᱯᱮᱭᱟᱜ ᱡᱤᱭᱚᱱ ᱨᱮ ᱥᱮ ᱟᱢᱟᱜ ᱡᱤᱭᱚᱱ ᱨᱮ ᱥᱮ ᱟᱢᱟᱜ ᱜᱷᱟᱨᱚᱸᱡᱽ ᱨᱮ ᱤᱥᱥᱚᱨᱮ ᱠᱟᱹᱢᱤ ᱟᱠᱟᱫᱼᱟ ᱟᱨ ᱟᱯᱮ ᱯᱮ ᱡᱟᱢᱟᱲ ᱫᱟᱲᱮ ᱠᱟᱣᱫᱟ ᱟᱨ ᱚᱱᱠᱟ ᱞᱮᱠᱟᱛᱮ ᱟᱯᱮᱭᱟᱜ ᱜᱷᱟᱨᱚᱸᱡᱽ ᱨᱮ ᱤᱥᱥᱚᱨ ᱵᱟᱵᱟᱣᱟᱜ ᱢᱟᱨᱟᱝ ᱦᱟᱦᱟᱲᱟ ᱠᱟᱹᱢᱤ ᱟᱯᱮ ᱯᱮ ᱧᱮᱞ ᱠᱟᱜᱼᱟ᱾ ᱟᱫᱚ ᱥᱟᱹᱨᱤᱜᱮ ᱤᱥᱥᱚᱨ ᱟᱞᱮ ᱦᱚᱸᱭ ᱜᱚᱲᱚ ᱟᱠᱟᱫ ᱞᱮᱭᱟ ᱥᱮ ᱩᱱᱤᱭᱟᱜ ᱠᱟᱛᱷᱟ ᱟᱞᱮᱭᱟᱜ ᱴᱤᱢ ᱥᱮᱫ ᱠᱷᱚᱱ ᱟᱞᱮ ᱞᱮ ᱞᱟᱹᱭ ᱯᱟᱥᱱᱟᱣ ᱫᱟᱲᱮᱭᱟᱜ ᱠᱟᱱᱟ᱾ ᱟᱞᱮ ᱟᱯᱮ ᱞᱟᱹᱜᱤᱫ ᱞᱮ ᱠᱚᱭ ᱡᱚᱝ ᱫᱟᱲᱮᱭᱟᱜ ᱠᱟᱱᱟ᱾ ᱟᱨ ᱟᱞᱮᱭᱟᱜ ᱴᱤᱢ ᱨᱮ ᱵᱤᱥᱮᱥ ᱠᱚᱭ ᱡᱚᱝ ᱞᱟᱹᱜᱤᱫ ᱛᱮᱦᱮᱧ ᱟᱹᱰᱤ ᱟᱭᱢᱟ ᱵᱚᱭᱦᱟ ᱢᱤᱥᱨᱟ ᱯᱮ ᱡᱚᱲᱟᱣ ᱠᱟᱱᱟ᱾ ᱟᱹᱰᱤ ᱥᱟᱺᱜᱤᱧ ᱥᱟᱺᱜᱤᱧ ᱡᱟᱭᱜᱟ ᱠᱷᱚᱱ, ᱥᱩᱨ ᱠᱷᱚᱱ, ᱥᱟᱺᱜᱤᱧ ᱠᱷᱚᱱ ᱟᱭᱢᱟ ᱵᱚᱭᱦᱟ ᱢᱤᱥᱨᱟ ᱯᱮ ᱜᱚᱲᱚ ᱠᱟᱱᱟ ᱯᱮ, ᱟᱯᱮᱭᱟᱜ ᱟᱨᱛᱷᱤᱠ ᱥᱮᱫ ᱞᱮᱠᱟᱛᱮ, ᱟᱯᱮᱭᱟᱜ ᱢᱚᱱᱮ ᱥᱮᱫ ᱞᱮᱠᱟᱛᱮ, ᱟᱨ ᱟᱞᱮᱭᱟᱜ ᱱᱚᱣᱟ ᱴᱤᱢ ᱨᱮ ᱟᱭᱢᱟ ᱜᱚᱲᱚ ᱯᱮ ᱫᱚᱦᱚ ᱟᱠᱟᱫ᱾ ᱚᱱᱟ ᱤᱭᱟᱹᱛᱮ ᱟᱞᱮᱭᱟᱜ ᱴᱤᱢ ᱥᱮᱫ ᱠᱷᱚᱱ, ᱟᱞᱮ ᱡᱚᱛᱚ ᱢᱮᱢᱵᱚᱨ ᱥᱮᱫ ᱠᱷᱚᱱ, ᱟᱞᱮᱭᱟᱜ ᱠᱷᱟᱸᱫᱽᱨᱤᱧ ᱚᱱᱛᱚᱨ ᱠᱷᱚᱱ ᱟᱹᱰᱤ ᱫᱩᱞᱟᱹᱲ ᱥᱟᱞᱟᱜ ᱟᱯᱮ ᱡᱚᱛᱚ ᱠᱚᱞᱮ ᱢᱟᱱᱚᱛᱮᱫ ᱯᱮ ᱠᱟᱱᱟ᱾ ᱟᱹᱰᱤ ᱟᱹᱰᱤ ᱥᱟᱨᱦᱟᱣ ᱟᱨ ᱤᱥᱥᱚᱨᱮ ᱥᱟᱨᱦᱟᱣ ᱠᱚᱜ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱢᱟᱹᱥᱤ ᱵᱚᱱ ᱟᱸᱜᱚᱪ ᱠᱮᱫᱮᱭᱟ ᱟᱨ ᱩᱱᱤ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ ᱛᱮᱦᱮᱧ᱾ ᱢᱮᱱᱠᱷᱟᱱ ᱛᱮᱦᱮᱧ ᱟᱵᱚ ᱵᱷᱤᱛᱨᱤ ᱨᱮ ᱟᱹᱰᱤ ᱵᱤᱥᱣᱟᱹᱥ ᱦᱩᱭᱩᱜ ᱡᱟᱹᱨᱩᱲ ᱠᱟᱱᱟ᱾ ᱟᱵᱚᱣᱟᱜ ᱢᱚᱱ ᱚᱱᱛᱚᱨ ᱠᱚ ᱥᱟᱯᱷᱟ ᱡᱟᱹᱨᱩᱲ ᱠᱟᱱᱟ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ᱾ ᱟᱫᱚ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱦᱚᱸ ᱟᱢᱟᱜ ᱠᱟᱹᱢᱤ ᱨᱮ ᱢᱮᱱᱟᱢᱟ, ᱟᱫᱚ ᱮᱠᱮᱱ ᱟᱢᱟᱜ ᱠᱟᱹᱢᱤ ᱢᱚᱛᱚᱡ ᱨᱮᱜᱮ ᱟᱢᱟᱜ ᱢᱚᱱᱮ ᱟᱨ ᱫᱷᱮᱭᱟᱱᱮᱢ ᱞᱟᱜᱟᱣ ᱛᱟᱢ ᱠᱷᱟᱡ ᱟᱨ ᱤᱥᱥᱚᱨ ᱥᱮᱫ ᱫᱚ ᱵᱟᱢ ᱞᱟᱜᱟᱣᱟ, ᱩᱱᱤᱭᱟᱜ ᱠᱟᱛᱷᱟ ᱠᱚ ᱥᱮᱫ ᱵᱟᱢ ᱞᱟᱜᱟᱣᱟ, ᱛᱚᱵᱮ ᱢᱤᱫ ᱫᱤᱱ ᱟᱹᱰᱤ ᱢᱩᱥᱠᱤᱞ ᱨᱮᱢ ᱯᱟᱲᱟᱣ ᱜᱚᱫᱚᱜᱼᱟ ᱟᱨ ᱮᱱᱦᱤᱞᱳᱜ ᱵᱟᱢ ᱨᱟᱠᱟᱵ ᱫᱟᱲᱮᱭᱟᱜᱼᱟ᱾ ᱚᱱᱟ ᱤᱭᱟᱹᱛᱮ ᱫᱷᱟᱹᱨᱛᱤ ᱨᱮᱭᱟᱜ ᱨᱟᱹᱥᱠᱟᱹ ᱨᱮ ᱛᱟᱦᱮᱱ ᱡᱚᱠᱷᱮᱡ ᱦᱚᱸ, ᱫᱩᱠ ᱨᱮ ᱛᱟᱦᱮᱱ ᱡᱚᱠᱷᱮᱡ ᱦᱚᱸ, ᱩᱱᱤᱭᱟᱜ ᱠᱟᱛᱷᱟ ᱠᱚ ᱛᱩᱞᱩᱡ ᱡᱚᱲᱟᱣ ᱠᱟᱱ ᱛᱟᱦᱮᱸ ᱫᱚ ᱟᱵᱚ ᱟᱹᱰᱤ ᱡᱟᱹᱨᱩᱲ ᱜᱮᱭᱟ᱾ ᱛᱮᱦᱮᱧ ᱟᱛᱢᱤᱠ ᱡᱚᱢᱟᱜ ᱠᱟᱱ ᱛᱟᱵᱚᱱᱟ᱾ ᱟᱨ ᱢᱤᱫ ᱫᱚᱢᱤᱧ ᱫᱤᱥᱟᱹ ᱦᱚᱪᱚ ᱵᱚᱱᱟ ᱛᱮᱦᱮᱧ ᱱᱚᱣᱟ ᱵᱷᱤᱰᱤᱭᱳ ᱦᱚᱛᱮᱛᱮ, ᱛᱮᱦᱮᱧ ᱤᱥᱥᱚᱨᱟᱜ ᱠᱟᱛᱷᱟ ᱚᱠᱟ ᱵᱚᱱ ᱟᱸᱡᱚᱢᱮᱫ ᱠᱟᱱ, ᱚᱠᱟ ᱵᱚᱱ ᱟᱯᱱᱟᱨᱮᱫ ᱠᱟᱱ ᱟᱨ ᱢᱚᱱ ᱚᱱᱛᱚᱨ ᱨᱮᱵᱚᱱ ᱫᱚᱦᱚᱭᱮᱫ ᱠᱟᱱ, ᱱᱚᱣᱟ ᱫᱚ ᱟᱵᱚᱣᱟᱜ ᱟᱛᱢᱤᱠ ᱡᱚᱢᱟᱜ ᱠᱟᱱᱟ᱾ ᱟᱨ ᱟᱛᱢᱤᱠ ᱡᱚᱢᱟᱜ ᱛᱮ ᱟᱵᱚ ᱠᱚᱫᱚ, ᱟᱵᱚ ᱢᱟᱹᱥᱤ ᱨᱮᱱ ᱜᱤᱫᱽᱨᱟᱹ ᱠᱚᱫᱚ ᱵᱟᱝ ᱨᱮᱸᱜᱮᱡᱚᱜ ᱡᱟᱹᱨᱩᱲ ᱠᱟᱱᱟ᱾ ᱪᱮᱫ ᱞᱮᱠᱟ ᱫᱷᱟᱹᱨᱛᱤ ᱨᱮᱭᱟᱜ ᱡᱚᱢ ᱨᱮ ᱨᱮᱸᱜᱮᱡ ᱮᱫ ᱵᱚᱱᱟ ᱟᱨ ᱵᱚᱱ ᱠᱚᱢᱡᱳᱨᱚᱜ ᱠᱟᱱᱟ, ᱛᱮᱦᱮᱧ ᱟᱛᱢᱤᱠ ᱡᱚᱢᱟᱜ ᱟᱵᱚ ᱞᱟᱹᱜᱤᱫ ᱟᱹᱰᱤ ᱡᱟᱹᱨᱩᱲᱟᱜ ᱠᱟᱱᱟ᱾ ᱚᱱᱟ ᱤᱭᱟᱹᱛᱮ ᱟᱨ ᱢᱤᱫ ᱫᱚᱢᱤᱧ ᱫᱤᱥᱟᱹ ᱦᱚᱪᱚᱭᱮᱫ ᱵᱚᱱ ᱠᱟᱱᱟ, ᱩᱱᱤᱭᱟᱜ ᱠᱟᱛᱷᱟ ᱨᱮ ᱡᱟᱣᱜᱮ ᱢᱚᱱᱮ ᱵᱚᱱ ᱞᱟᱜᱟᱣ ᱢᱟ᱾ ᱟᱞᱮᱭᱟᱜ ᱴᱤᱢ ᱛᱩᱞᱩᱡ ᱡᱩᱫᱤ ᱟᱢ ᱥᱚᱢᱯᱚᱨᱠ ᱥᱟᱱᱟᱭᱮᱫ ᱢᱮ ᱠᱷᱟᱡ ᱟᱨ ᱥᱟᱱᱟᱭᱮᱫ ᱢᱮᱭᱟ ᱯᱩᱨᱟᱹ ᱵᱚᱪᱷᱚᱨ ᱟᱞᱮ ᱠᱚᱭ ᱡᱚᱝ ᱨᱮᱞᱮ ᱥᱮᱞᱮᱫ ᱢᱮᱭᱟ ᱟᱨ ᱟᱢ ᱞᱟᱹᱜᱤᱫ, ᱟᱢᱟᱜ ᱜᱷᱟᱨᱚᱸᱡᱽ ᱞᱟᱹᱜᱤᱫ ᱞᱮ ᱠᱚᱭ ᱡᱚᱝᱟ, ᱛᱚᱵᱮ ᱟᱞᱮᱭᱟᱜ ᱱᱚᱢᱵᱚᱨ ᱨᱮ ᱢᱟ ᱟᱢ ᱦᱚᱸ ᱥᱚᱢᱯᱚᱨᱠ ᱢᱮ ᱟᱨ ᱟᱞᱮᱭᱟᱜ ᱴᱤᱢ ᱨᱮ ᱥᱮᱞᱮᱫᱚᱜ ᱞᱟᱹᱜᱤᱫ ᱱᱤᱭᱚᱢ ᱠᱚ ᱟᱢ ᱦᱚᱸ ᱵᱟᱰᱟᱭ ᱢᱮ, ᱡᱮᱢᱚᱱ ᱟᱞᱮ ᱞᱮ ᱥᱮᱞᱮᱫ ᱫᱟᱲᱮᱭᱟᱢ ᱟᱨ ᱟᱢᱟᱜ ᱡᱤᱭᱚᱱ ᱞᱟᱹᱜᱤᱫ, ᱟᱢᱟᱜ ᱜᱷᱟᱨᱚᱸᱡᱽ ᱞᱟᱹᱜᱤᱫ ᱟᱞᱮ ᱞᱮ ᱠᱚᱭ ᱡᱚᱝ᱾ ᱟᱨ ᱤᱥᱚᱨ ᱵᱟᱵᱟ ᱫᱚ ᱟᱢᱟᱜ ᱡᱤᱭᱚᱱ ᱨᱮ, ᱟᱢᱟᱜ ᱜᱷᱟᱨᱚᱸᱡᱽ ᱨᱮ ᱟᱹᱰᱤ ᱦᱟᱦᱟᱲᱟ ᱠᱟᱹᱢᱤ ᱠᱚᱭ ᱩᱫᱩᱜ ᱟᱨ ᱟᱢᱟᱜ ᱡᱤᱭᱚᱱ ᱨᱮ ᱟᱭᱢᱟ ᱵᱚᱫᱚᱞ ᱦᱤᱡᱩᱜ ᱟᱨ ᱨᱟᱹᱥᱠᱟᱹ ᱛᱮ ᱟᱯᱮ ᱯᱮ ᱛᱟᱦᱮᱸ ᱫᱟᱲᱮᱭᱟᱜ᱾ ᱟᱨ ᱥᱟᱭᱛᱟᱱ ᱫᱚ ᱟᱯᱮ ᱴᱷᱮᱡ ᱠᱷᱚᱡ, ᱟᱯᱮᱭᱟᱜ ᱜᱷᱟᱨᱚᱸᱡᱽ ᱠᱷᱚᱡ ᱡᱮᱢᱚᱱᱮ ᱫᱟᱹᱲ ᱟᱨ ᱢᱚᱡᱽ ᱛᱮᱯᱮ ᱛᱟᱦᱮᱸ ᱫᱟᱲᱮᱭᱟᱜ᱾ ᱵᱟᱭᱵᱮᱞ ᱠᱷᱚᱡ ᱢᱤᱫᱴᱮᱡ ᱯᱟᱴ ᱤᱧ ᱫᱤᱥᱟᱹ ᱦᱚᱪᱚ ᱵᱚᱱᱟ, ᱚᱱᱟ ᱫᱚᱵᱚᱱ ᱧᱟᱢ ᱠᱮᱭᱟ ᱡᱮᱨᱢᱤᱭᱟ ᱱᱟᱵᱤ ᱯᱩᱛᱷᱤ 17 ᱦᱟᱹᱴᱤᱧ 7 ᱠᱟᱹᱞᱤ ᱨᱮ᱾ ᱱᱚᱝᱠᱟᱭ ᱢᱮᱱᱫᱟ, ᱵᱷᱟᱹᱜᱟᱱ ᱜᱮᱭᱟᱭ ᱩᱱᱤ ᱦᱚᱲ ᱚᱠᱚᱭ ᱯᱨᱚᱵᱷᱩ ᱨᱮᱭ ᱵᱷᱚᱨᱥᱟᱜ ᱠᱟᱱ, ᱚᱠᱚᱭᱟᱜ ᱵᱷᱚᱨᱥᱟ ᱫᱚ ᱯᱨᱚᱵᱷᱩ ᱜᱮ᱾ ᱢᱮᱱᱫᱟᱭ, ᱵᱷᱟᱹᱜᱟᱱ ᱜᱮᱭᱟᱭ ᱩᱱᱤ ᱦᱚᱲ᱾ ᱥᱚᱥᱛᱚ ᱨᱮ ᱢᱮᱱᱫᱟ, ᱵᱷᱟᱹᱜᱟᱱ ᱜᱮᱭᱟᱭ ᱩᱱᱤ ᱦᱚᱲ ᱚᱠᱚᱭᱟᱜ ᱵᱷᱚᱨᱥᱟ ᱫᱚ ᱯᱨᱚᱵᱷᱩ ᱨᱮ ᱢᱮᱱᱟᱜ, ᱟᱨ ᱩᱱᱤᱭᱟᱜ ᱵᱷᱚᱨᱥᱟ ᱫᱚ ᱯᱨᱚᱵᱷᱩ ᱜᱮ᱾ ᱟᱫᱚ ᱛᱤᱦᱤᱧ ᱵᱚᱱ ᱦᱩᱫᱤᱥ ᱞᱮᱜᱟᱭᱟ, ᱥᱟᱹᱨᱤᱜᱮ ᱵᱚᱭᱦᱟ ᱢᱤᱥᱨᱟ ᱠᱚ, ᱟᱹᱰᱤ ᱟᱭᱢᱟ ᱩᱛᱟᱹᱨ ᱛᱤᱦᱤᱧ ᱱᱚᱝᱠᱟ ᱢᱟᱱᱣᱟ ᱢᱮᱱᱟᱜ ᱠᱚᱣᱟ, ᱟᱠᱚᱣᱟᱜ ᱵᱷᱚᱨᱥᱟ ᱫᱚ ᱟᱠᱚᱣᱟᱜ ᱯᱚᱭᱥᱟ ᱴᱟᱠᱟ ᱨᱮ ᱢᱮᱱᱟᱜᱼᱟ, ᱟᱠᱚᱣᱟᱜ ᱵᱷᱚᱨᱥᱟ ᱫᱚ ᱟᱠᱚᱣᱟᱜ ᱚᱲᱟᱜ ᱫᱩᱣᱟᱹᱨ ᱨᱮ ᱢᱮᱱᱟᱜᱼᱟ, ᱟᱠᱚᱣᱟᱜ ᱵᱷᱚᱨᱥᱟ ᱫᱚ ᱟᱠᱚ ᱠᱚᱨᱮᱱ ᱚᱠᱚᱭ ᱯᱮᱲᱟ ᱯᱩᱨᱦᱩ ᱠᱚ ᱢᱮᱱᱟᱜ ᱠᱚ ᱟᱨ ᱫᱷᱟᱹᱨᱛᱤ ᱨᱮᱭᱟᱜ ᱞᱟᱹᱴᱩ ᱞᱟᱹᱴᱩ ᱨᱮᱠᱚ ᱠᱟᱹᱢᱤ ᱠᱟᱱ ᱟᱨ ᱟᱭᱢᱟ ᱩᱛᱟᱹᱨ ᱯᱚᱭᱥᱟ ᱴᱟᱠᱟ ᱩᱱᱠᱩ ᱠᱚᱴᱷᱮᱡ ᱢᱮᱱᱟᱜᱼᱟ, ᱟᱨ ᱢᱮᱛᱟᱜ ᱢᱮ ᱥᱚᱨᱠᱟᱨᱤ ᱠᱟᱹᱢᱤ ᱠᱚᱨᱮ, ᱞᱟᱹᱴᱩ ᱞᱟᱹᱴᱩ ᱠᱟᱹᱢᱤ ᱠᱚᱨᱮ ᱢᱮᱱᱟᱜ ᱠᱚᱣᱟ, ᱢᱮᱛᱟᱜ ᱢᱮ ᱢᱤᱫ ᱯᱷᱳᱱ ᱨᱮᱜᱮ ᱟᱹᱰᱤ ᱟᱭᱢᱟ ᱩᱛᱟᱹᱨ ᱠᱟᱹᱢᱤ ᱦᱩᱭᱩᱜᱼᱟ ᱩᱱᱠᱩᱣᱟᱜ ᱫᱚ᱾ ᱟᱫᱚ ᱩᱱᱠᱩ ᱠᱚᱣᱟᱜ ᱵᱷᱚᱨᱥᱟ ᱫᱚ ᱟᱠᱚ ᱠᱚᱨᱮᱱ ᱯᱮᱲᱟ ᱠᱚᱨᱮ ᱢᱮᱱᱟᱜᱼᱟ, ᱡᱟᱦᱟᱸᱭ ᱫᱚ ᱟᱭᱟᱜ ᱚᱲᱟᱜ ᱨᱮ ᱢᱮᱱᱟᱜᱼᱟ᱾ ᱤᱧᱟᱹᱜ ᱱᱤᱱᱟᱹᱜ ᱢᱟᱨᱟᱝ 10 ᱢᱟᱦᱞᱟ ᱵᱤᱞᱰᱤᱝ ᱠᱟᱱ ᱛᱤᱧᱟᱹ, ᱱᱚᱣᱟ ᱟᱹᱛᱩ ᱨᱮ ᱤᱧ ᱞᱮᱠᱟ ᱚᱠᱚᱭ ᱦᱚᱸ ᱵᱟᱠᱚ ᱠᱤᱥᱟᱹᱬᱟ, ᱤᱧ ᱞᱮᱠᱟ ᱚᱠᱚᱭᱟᱜ ᱜᱮ ᱠᱷᱮᱛ ᱵᱟᱹᱱᱩᱜ ᱛᱟᱠᱚᱣᱟ ᱞᱟᱹᱴᱩ ᱞᱟᱹᱴᱩ, ᱟᱨ ᱡᱚᱛᱚ ᱠᱷᱚᱡ ᱰᱷᱮᱨ ᱦᱩᱲᱩ ᱪᱟᱣᱞᱮ ᱤᱧᱟᱹᱜ ᱦᱩᱭᱩᱜ ᱠᱟᱱ ᱛᱤᱧᱟᱹ, ᱱᱚᱣᱟ ᱟᱹᱛᱩ ᱨᱮ ᱢᱮᱛᱟᱜ ᱢᱮ ᱡᱚᱛᱚ ᱠᱷᱚᱡ ᱠᱤᱥᱟᱹᱬ ᱦᱚᱲ ᱫᱚ ᱤᱧ ᱠᱟᱹᱱᱟᱹᱧ᱾ ᱛᱚᱵᱮ ᱩᱱᱤ ᱫᱚ ᱟᱡ ᱨᱮᱭ ᱵᱷᱚᱨᱥᱟᱜ ᱠᱟᱱᱟ᱾ ᱟᱨ ᱚᱠᱚᱭᱟᱜ ᱯᱚᱭᱥᱟ ᱴᱟᱠᱟ ᱫᱚ ᱵᱮᱝᱠ ᱵᱮᱞᱮᱱᱥ ᱟᱭᱢᱟ ᱩᱛᱟᱹᱨ ᱢᱮᱱᱟᱜ, ᱩᱱᱤ ᱫᱚ ᱟᱭᱟᱜ ᱯᱚᱭᱥᱟ ᱴᱟᱠᱟ ᱨᱮᱭ ᱵᱷᱚᱨᱥᱟᱣ ᱠᱟᱱᱟ᱾ ᱢᱮᱱᱠᱷᱟᱡ ᱛᱤᱦᱤᱧ ᱟᱢ ᱦᱩᱫᱤᱥ ᱞᱮᱜᱟᱭ ᱢᱮ, ᱱᱚᱣᱟ ᱫᱷᱟᱹᱨᱛᱤ ᱴᱩᱰᱟᱹᱝ ᱨᱮ ᱱᱚᱝᱠᱟᱱ ᱱᱚᱝᱠᱟᱱᱟᱜ ᱵᱤᱯᱚᱛᱛᱤ ᱦᱤᱡᱩᱜ ᱠᱟᱱᱟ, ᱮᱱᱦᱤᱞᱳᱜ ᱵᱟᱝ ᱫᱚ ᱟᱢᱟᱜ ᱯᱚᱭᱥᱟ ᱴᱟᱠᱟᱭ ᱠᱟᱹᱢᱤ, ᱟᱨ ᱵᱟᱝ ᱫᱚ ᱚᱲᱟᱜ ᱫᱩᱣᱟᱹᱨᱮ ᱠᱟᱹᱢᱤ, ᱟᱨ ᱵᱟᱝ ᱫᱚ ᱟᱢᱟᱜ ᱡᱩᱢᱤ ᱡᱟᱭᱜᱟᱭ ᱠᱟᱹᱢᱤ᱾ ᱛᱷᱚᱲᱟ ᱫᱤᱱ ᱞᱟᱦᱟ ᱨᱮᱵᱚᱱ ᱧᱮᱞ ᱠᱮᱭᱟ, ᱥᱟᱣᱫᱤ ᱟᱨᱚᱵ ᱨᱮ ᱮᱠᱫᱚᱢ ᱥᱤᱛᱩᱝ ᱫᱤᱱ ᱡᱚᱠᱷᱮᱡ ᱵᱟᱲ ᱦᱮᱡ ᱮᱱᱟ, ᱩᱱᱩᱢ ᱱᱟ ᱟᱭᱢᱟ ᱡᱟᱭᱜᱟ, ᱟᱨ ᱟᱹᱰᱤ ᱠᱤᱥᱟᱹᱬ ᱫᱤᱥᱚᱢ ᱠᱟᱱᱟ ᱚᱱᱟ᱾ ᱟᱨ ᱨᱳᱰ ᱠᱚᱨᱮ ᱫᱟᱜ ᱯᱮᱨᱮᱡ ᱮᱱᱟ, ᱜᱚᱴᱟ ᱴᱟᱺᱰᱤ ᱴᱤᱠᱩᱨ ᱨᱮ ᱜᱚᱴᱟ ᱫᱟᱜ ᱯᱮᱨᱮᱡ ᱮᱱᱟ, ᱟᱨ ᱮᱠᱫᱚᱢ ᱦᱟᱫ ᱦᱟᱫᱟᱣ ᱠᱟᱛᱮ ᱜᱚᱴᱟ ᱟᱹᱛᱩᱜ ᱠᱟᱱᱟ᱾ ᱛᱚᱵᱮ ᱵᱚᱱ ᱧᱮᱞ ᱠᱮᱭᱟ, ᱟᱨ ᱚᱸᱰᱮᱱᱟᱜ ᱟᱭᱢᱟ ᱩᱛᱟᱹᱨ ᱡᱟᱱᱢᱟᱞ ᱠᱚ ᱱᱚᱥᱴᱚᱭᱮᱱᱟ, ᱟᱭᱢᱟ ᱠᱟᱹᱢᱤ ᱩᱫᱽᱫᱳᱜᱤᱠ ᱚᱠᱟ ᱡᱟᱭᱜᱟ ᱠᱚ ᱛᱟᱦᱮᱸ ᱠᱟᱱ, ᱯᱷᱮᱠᱴᱨᱤ ᱡᱟᱭᱜᱟ ᱠᱚ ᱚᱠᱟ ᱛᱟᱦᱮᱸ ᱠᱟᱱ, ᱟᱭᱢᱟ ᱩᱛᱟᱹᱨ ᱡᱟᱭᱜᱟ ᱵᱚᱱᱫ ᱪᱟᱵᱟᱭᱮᱱᱟ, ᱟᱨ ᱟᱹᱰᱤ ᱛᱮᱫ ᱚᱱᱟ ᱡᱟᱱᱢᱟᱞ ᱨᱮᱭᱟᱜ ᱱᱩᱠᱥᱟᱱ ᱠᱚ ᱚᱸᱰᱮ ᱦᱩᱭᱱᱟ᱾ ᱛᱚᱵᱮ ᱵᱚᱱ ᱧᱮᱞ ᱠᱮᱭᱟ ᱤᱥᱥᱚᱨᱟᱜ ᱫᱟᱲᱮ ᱫᱚ ᱪᱮᱫ ᱞᱮᱠᱟᱱᱟᱜ ᱠᱟᱱᱟ᱾ ᱢᱤᱫ ᱜᱷᱟᱹᱲᱤ ᱛᱮ ᱟᱢ ᱚᱠᱟ ᱵᱟᱢ ᱦᱩᱫᱤᱥ ᱠᱟᱜ, ᱚᱱᱠᱟᱱᱟᱜ ᱜᱷᱚᱴᱚᱱᱟ ᱦᱮᱡ ᱫᱟᱲᱮᱭᱟᱜᱼᱟ, ᱟᱨ ᱮᱱᱦᱤᱞᱳᱜ ᱫᱚ ᱵᱟᱧᱪᱟᱜ ᱨᱮᱭᱟᱜ ᱡᱟᱦᱟᱱᱟᱜ ᱩᱯᱟᱹᱭ ᱵᱟᱝ ᱛᱟᱦᱮᱱᱟ᱾ ᱤᱥᱥᱚᱨ ᱴᱷᱮᱡ ᱜᱮ ᱟᱢᱟᱜ ᱵᱷᱚᱨᱥᱟ ᱛᱟᱦᱮᱱ ᱠᱷᱟᱱ ᱟᱢᱮᱢ ᱵᱟᱧᱪᱟᱣ ᱫᱟᱲᱮᱭᱟᱜᱼᱟ᱾ ᱟᱢᱟᱜ ᱯᱚᱭᱥᱟ ᱴᱟᱠᱟ, ᱱᱚᱝᱠᱟᱱ ᱱᱚᱝᱠᱟᱱᱟᱜ ᱢᱩᱥᱠᱤᱞᱟᱜ ᱠᱚ ᱦᱤᱡᱩᱜ ᱠᱟᱱᱟ, ᱱᱚᱝᱠᱟᱱ ᱵᱤᱯᱚᱛᱛᱤ ᱠᱚ ᱢᱟᱱᱣᱟ ᱡᱤᱭᱚᱱ ᱨᱮ ᱦᱤᱡᱩᱜ ᱠᱟᱱᱟ, ᱮᱱᱦᱤᱞᱳᱜ ᱯᱚᱭᱥᱟ ᱴᱟᱠᱟ ᱵᱟᱭ ᱵᱟᱧᱪᱟᱣ ᱫᱟᱲᱮᱭᱟᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱥᱚᱥᱛᱚᱨ ᱱᱚᱰᱮᱭ ᱢᱮᱱᱫᱟ ᱛᱮᱦᱮᱧ, ᱚᱱᱟ ᱤᱭᱟᱹᱛᱮ ᱟᱹᱰᱤ ᱱᱤᱫᱷᱟᱹᱱ ᱢᱚᱱ ᱠᱟᱛᱮ ᱛᱮᱦᱮᱧ ᱤᱥᱥᱚᱨᱟᱜ ᱠᱟᱛᱷᱟ ᱨᱮ ᱟᱵᱚ ᱵᱤᱥᱣᱟᱹᱥᱚᱜ ᱦᱩᱭᱩᱜᱼᱟ᱾ ᱢᱚᱱ ᱚᱱᱛᱚᱨ ᱨᱮ ᱤᱥᱥᱚᱨᱟᱜ ᱠᱟᱛᱷᱟ ᱫᱚᱦᱚᱭ ᱦᱩᱭᱩᱜᱼᱟ᱾ ᱟᱵᱚᱨᱮᱱ ᱵᱷᱚᱨᱥᱟ ᱫᱚ ᱯᱨᱚᱵᱷᱩ ᱡᱤᱥᱩ ᱢᱟᱹᱥᱤ ᱨᱮ ᱛᱟᱦᱮᱸ ᱡᱟᱹᱨᱩᱲ ᱠᱟᱱ ᱛᱟᱵᱚᱱᱟ᱾ ᱟᱵᱚᱣᱟᱜ ᱟᱥ ᱟᱨ ᱵᱷᱚᱨᱥᱟ ᱫᱚ ᱡᱤᱥᱩ ᱢᱟᱹᱥᱤ ᱨᱮ ᱛᱟᱦᱮᱸ ᱡᱟᱹᱨᱩᱲ ᱠᱟᱱ ᱛᱟᱵᱚᱱᱟ᱾ ᱮᱱᱛᱮᱫ ᱩᱱᱤ ᱠᱟᱱ ᱜᱮᱭᱟᱭ ᱱᱚᱣᱟ ᱫᱷᱟᱹᱨᱛᱤ ᱵᱚᱱ ᱵᱟᱹᱜᱤᱭᱟᱜ ᱨᱮ ᱥᱮᱨᱢᱟ ᱨᱟᱡᱽ ᱨᱮ ᱟᱵᱚ ᱟᱫᱮᱨ ᱵᱚᱱ ᱞᱟᱹᱜᱤᱫ ᱫᱚ᱾ ᱚᱱᱟ ᱤᱭᱟᱹᱛᱮ ᱛᱮᱦᱮᱧ ᱱᱚᱣᱟ ᱢᱟᱹᱥᱤ ᱡᱤᱭᱚᱱ ᱨᱮ ᱟᱢᱟᱜ ᱢᱚᱱ ᱚᱱᱛᱚᱨ ᱠᱚ ᱥᱟᱯᱷᱟᱭ ᱛᱟᱢ ᱟᱨ ᱢᱚᱡᱟᱜ ᱦᱩᱫᱤᱥ ᱠᱚᱛᱮ ᱟᱢ ᱛᱟᱦᱮᱱ ᱢᱮ᱾ ᱤᱥᱥᱚᱨᱟᱜ ᱠᱟᱛᱷᱟ ᱠᱚ ᱫᱤᱱᱟᱹᱢ ᱫᱤᱱ ᱥᱟᱵ ᱫᱚᱦᱚ ᱠᱟᱛᱮ ᱟᱢ ᱫᱤᱱᱟᱹᱢ ᱫᱤᱱ ᱫᱷᱟᱹᱨᱛᱤ ᱨᱮᱭᱟᱜ ᱠᱟᱹᱢᱤᱭ ᱢᱮ ᱟᱨ ᱤᱥᱥᱚᱨᱟᱜ ᱠᱟᱛᱷᱟ ᱨᱮ ᱟᱢ ᱡᱟᱢᱟᱲ ᱠᱟᱱ ᱛᱟᱦᱮᱱ ᱢᱮ᱾ ᱛᱚᱵᱮ ᱟᱢᱟᱜ ᱡᱤᱭᱚᱱ ᱨᱮ ᱚᱱᱟ ᱵᱟᱹᱲᱤᱡ ᱦᱩᱫᱤᱥ ᱥᱮᱫ ᱟᱢ ᱵᱟᱢ ᱪᱟᱞᱟᱜᱼᱟ, ᱯᱟᱯ ᱠᱟᱹᱢᱤ ᱥᱮᱫ ᱟᱢ ᱵᱟᱢ ᱪᱟᱞᱟᱜᱼᱟ, ᱟᱨ ᱵᱟᱹᱲᱤᱡ ᱵᱟᱹᱲᱤᱡ ᱢᱚᱱᱮ ᱨᱮ ᱟᱢᱟᱜ ᱵᱤᱪᱟᱨ ᱠᱚ ᱵᱟᱝ ᱦᱤᱡᱩᱜ ᱛᱟᱢᱟ᱾ ᱛᱮᱦᱮᱧ ᱫᱚ ᱟᱹᱰᱤ ᱰᱷᱮᱨ ᱦᱚᱲ ᱤᱥᱥᱚᱨᱟᱜ ᱦᱚᱨ ᱠᱷᱚᱡ ᱦᱚᱸᱠᱚ ᱧᱩᱨᱩᱜ ᱠᱟᱱᱟ, ᱫᱷᱟᱹᱨᱛᱤ ᱨᱮᱭᱟᱜ ᱞᱟᱞᱚᱪ ᱨᱮᱠᱚ ᱯᱟᱲᱟᱜ ᱠᱟᱱᱟ᱾ ᱟᱨ ᱚᱱᱟ ᱠᱚ ᱨᱮᱭᱟᱜ ᱯᱚᱨᱤᱱᱟᱢ ᱫᱚ ᱟᱹᱰᱤ ᱵᱟᱹᱲᱤᱡ ᱜᱮ ᱦᱩᱭᱩᱜ ᱛᱟᱦᱮᱱᱟ ᱛᱟᱭᱱᱚᱢ ᱛᱮ᱾ ᱟᱫᱚ ᱛᱮᱦᱮᱧ ᱥᱚᱥᱛᱚᱨ ᱟᱵᱚᱭ ᱢᱮᱛᱟᱵᱚᱱ ᱠᱟᱱᱟ, ᱢᱮᱱᱫᱟᱭ ᱵᱷᱟᱹᱜᱟᱱ ᱜᱮᱭᱟ᱾ ᱛᱮᱦᱮᱧ ᱫᱚ ᱵᱷᱟᱹᱜᱟᱱ ᱠᱚ ᱟᱢ ᱦᱩᱭᱩᱜ ᱥᱟᱱᱟᱭᱮᱫ ᱢᱮ ᱠᱟᱱᱟ ᱥᱮ ᱵᱟᱝ? ᱡᱩᱫᱤ ᱱᱚᱣᱟ ᱵᱷᱟᱹᱜᱟᱱ ᱠᱚᱨᱮ ᱟᱢ ᱥᱮᱞᱮᱫ ᱥᱟᱱᱟᱭᱮᱫ ᱢᱮ ᱠᱷᱟᱡ, ᱟᱢᱟᱜ ᱵᱷᱚᱨᱥᱟ ᱤᱥᱥᱚᱨ ᱨᱮ ᱦᱩᱭᱩᱜ ᱡᱟᱹᱨᱩᱲ ᱠᱟᱱᱟ᱾ ᱟᱢᱟᱜ ᱵᱷᱚᱨᱥᱟ ᱟᱢᱨᱮᱱ ᱯᱮᱲᱟ ᱨᱮᱫᱚ ᱵᱟᱝ, ᱟᱢᱟᱜ ᱵᱷᱚᱨᱥᱟ ᱟᱢᱨᱮᱱ ᱵᱚᱭᱦᱟ ᱨᱮᱫᱚ ᱵᱟᱝ, ᱟᱢᱟᱜ ᱵᱷᱚᱨᱥᱟ ᱟᱢᱟᱜ ᱴᱟᱠᱟ ᱯᱚᱭᱥᱟ ᱨᱮᱫᱚ ᱵᱟᱝ, ᱟᱢᱟᱜ ᱵᱷᱚᱨᱥᱟ ᱟᱢᱟᱜ ᱦᱚᱲᱢᱚ ᱦᱟᱹᱴᱤᱧ ᱨᱮᱭᱟᱜ ᱫᱟᱲᱮ ᱨᱮᱫᱚ ᱵᱟᱝ ᱦᱩᱭᱩᱜ ᱡᱟᱹᱨᱩᱲ ᱠᱟᱱᱟ, ᱟᱢᱟᱜ ᱵᱷᱚᱨᱥᱟ ᱟᱢᱟᱜ ᱢᱚᱡᱽ ᱢᱩᱴᱷᱟᱹᱱ ᱨᱮᱫᱚ ᱵᱟᱝ ᱦᱩᱭᱩᱜ ᱡᱟᱹᱨᱩᱲ ᱠᱟᱱᱟ, ᱟᱢᱟᱜ ᱵᱷᱚᱨᱥᱟ ᱟᱢᱟᱜ ᱵᱮᱝᱠ ᱵᱮᱞᱮᱱᱥ ᱨᱮ ᱵᱟᱝ ᱦᱩᱭᱩᱜ ᱡᱟᱹᱨᱩᱲ ᱠᱟᱱᱟ, ᱟᱢᱟᱜ ᱵᱷᱚᱨᱥᱟ ᱟᱢᱟᱜ ᱦᱩᱲᱩ ᱪᱟᱣᱞᱮ ᱨᱮ ᱵᱟᱝ ᱦᱩᱭᱩᱜ ᱡᱟᱹᱨᱩᱲ ᱠᱟᱱᱟ, ᱟᱢᱟᱜ ᱵᱷᱚᱨᱥᱟ ᱤᱥᱥᱚᱨ ᱨᱮ ᱦᱩᱭᱩᱜ ᱡᱟᱹᱨᱩᱲ ᱠᱟᱱᱟ᱾ ᱚᱠᱚᱭ ᱫᱚ ᱟᱢᱟᱜ ᱯᱟᱯ ᱠᱷᱟᱹᱛᱤᱨ ᱛᱮ, ᱚᱠᱚᱭ ᱫᱚ ᱟᱢᱟᱜ ᱵᱟᱹᱲᱤᱡ ᱠᱟᱹᱢᱤ ᱠᱚ ᱠᱷᱟᱹᱛᱤᱨ ᱛᱮ ᱠᱨᱩᱥ ᱠᱟᱴ ᱨᱮ ᱯᱨᱚᱵᱷᱩ ᱡᱤᱥᱩ ᱢᱟᱹᱥᱤ ᱨᱟᱠᱟᱵ ᱦᱚᱪᱚᱭᱮᱱᱟ ᱟᱨ ᱡᱚᱛᱚ ᱠᱟᱹᱭ ᱠᱚ ᱤᱠᱟᱹ ᱠᱮᱫᱟ᱾ ᱡᱚᱛᱚ ᱠᱟᱹᱭ ᱤᱠᱟᱹ ᱠᱟᱛᱮ ᱢᱤᱫᱴᱮᱡ ᱥᱟᱯᱷᱟ ᱥᱚᱲᱟ ᱡᱤᱭᱚᱱᱮ ᱵᱮᱱᱟᱣ ᱟᱠᱟᱫ ᱛᱟᱢᱟ᱾ ᱟᱨ ᱟᱸᱥ ᱮ ᱮᱢ ᱠᱟᱜ ᱢᱮᱭᱟ, ᱱᱚᱣᱟ ᱫᱷᱟᱹᱨᱛᱤ ᱚᱠᱟ ᱦᱤᱞᱳᱜ ᱟᱢᱮᱢ ᱵᱟᱹᱜᱤᱭᱮᱜᱼᱟ, ᱮᱱᱦᱤᱞᱳᱜ ᱥᱮᱨᱢᱟ ᱨᱟᱡᱽ ᱨᱮ ᱵᱚᱞᱚᱜ ᱞᱟᱹᱜᱤᱫ ᱟᱸᱥ ᱛᱟᱦᱮᱱ ᱛᱟᱢᱟ ᱟᱢᱟᱜ᱾ ᱟᱫᱚ ᱛᱮᱦᱮᱧ ᱡᱟᱦᱟᱸ ᱞᱮᱠᱟᱱᱟᱜ ᱚᱵᱚᱥᱛᱷᱟ ᱨᱮᱜᱮ ᱟᱢ ᱢᱮᱱᱟᱢ, ᱢᱟ ᱱᱚᱣᱟ ᱤᱥᱥᱚᱨᱟᱜ ᱠᱟᱛᱷᱟ ᱥᱮᱫ ᱠᱷᱚᱡ ᱱᱚᱣᱟ ᱵᱷᱤᱰᱤᱭᱳ ᱦᱚᱛᱮ ᱛᱮ ᱟᱢᱮᱢ ᱞᱟᱹᱭ ᱦᱚᱪᱚᱜ ᱠᱟᱱᱟ, ᱟᱢᱟᱜ ᱡᱤᱭᱚᱱ ᱨᱮ ᱟᱹᱰᱤ ᱩᱥᱟᱹᱨᱟ ᱜᱮ ᱤᱥᱥᱚᱨ ᱵᱟᱵᱟᱭ ᱠᱟᱹᱢᱤᱭᱟ᱾ ᱠᱷᱟᱹᱡᱩᱜ ᱢᱤᱫ ᱫᱚᱢ ᱟᱢᱟᱜ ᱵᱷᱚᱨᱥᱟ, ᱱᱚᱜᱼᱚᱭ ᱥᱚᱥᱛᱚᱨ ᱨᱮᱭᱟᱜ ᱱᱚᱣᱟ ᱯᱟᱴ ᱮ ᱢᱮᱱᱮᱫ ᱠᱟᱱ ᱞᱮᱠᱟ, ᱟᱢᱟᱜ ᱵᱷᱚᱨᱥᱟ ᱤᱥᱥᱚᱨ ᱨᱮ ᱢᱤᱫ ᱫᱚᱢ ᱦᱩᱭ ᱞᱮᱜᱟᱭ ᱢᱮ᱾ ᱤᱥᱥᱚᱨ ᱨᱮ ᱢᱤᱫ ᱫᱚᱢ ᱵᱷᱚᱨᱥᱟ ᱞᱮᱜᱟᱜ ᱢᱮ᱾ ᱛᱤᱦᱤᱧ ᱱᱚᱜᱼᱚᱭ ᱚᱠᱟ ᱱᱚᱣᱟ ᱚᱵᱚᱥᱛᱷᱟ ᱨᱮ ᱟᱢ ᱢᱮᱱᱟᱢ, ᱱᱚᱣᱟ ᱠᱚᱫᱚ ᱡᱚᱛᱚ ᱪᱟᱵᱟᱜᱼᱟ᱾ ᱥᱤᱧ ᱧᱤᱫᱟᱹ ᱥᱟᱭᱛᱟᱱ ᱟᱨ ᱥᱟᱭᱛᱟᱱ ᱜᱮ ᱚᱠᱟᱢ ᱧᱮᱞ ᱧᱟᱢᱮ ᱠᱟᱱ ᱟᱢ, ᱱᱚᱣᱟ ᱠᱚᱫᱚ ᱡᱚᱛᱚ ᱪᱟᱵᱟᱜᱼᱟ᱾ ᱢᱤᱫ ᱨᱚᱠᱚᱢ ᱦᱟᱱᱟ ᱱᱚᱣᱟ ᱦᱩᱫᱤᱥ ᱨᱮ ᱟᱢᱮᱢ ᱛᱟᱦᱮᱱ ᱠᱟᱱ, ᱱᱚᱣᱟ ᱠᱚᱫᱚ ᱡᱚᱛᱚ ᱪᱟᱵᱟᱜᱼᱟ᱾ ᱠᱷᱤᱡᱩᱜ ᱢᱤᱫ ᱫᱚᱢ ᱟᱢᱟᱜ ᱵᱷᱚᱨᱥᱟ ᱤᱥᱥᱚᱨ ᱨᱮ ᱦᱩᱭ ᱞᱮᱜᱟᱭ ᱢᱮ᱾ ᱢᱟ ᱤᱥᱥᱚᱨ ᱨᱮ ᱵᱷᱚᱨᱥᱟ ᱞᱮᱜᱟᱜ ᱢᱮ᱾ ᱟᱢᱟᱜ ᱡᱤᱭᱚᱱ ᱫᱚ ᱵᱚᱫᱚᱞᱚᱜᱼᱟ ᱟᱨ ᱜᱩᱦᱟᱣᱟᱱᱟᱜ ᱡᱤᱭᱚᱱ ᱦᱩᱭᱩᱜᱼᱟ᱾ ᱟᱢᱟᱜ ᱟᱛᱳ ᱨᱮ ᱟᱢ ᱦᱚᱛᱮ ᱛᱮ ᱟᱭᱢᱟ ᱵᱚᱫᱚᱞ ᱦᱤᱡᱩᱜᱼᱟ᱾ ᱟᱫᱚᱧ ᱞᱟᱹᱭ ᱠᱮᱭᱟ, ᱢᱟ ᱱᱚᱣᱟ ᱵᱷᱤᱰᱤᱭᱳ ᱥᱮᱭᱟᱨ ᱢᱮ ᱟᱨ ᱟᱢᱨᱮᱱ ᱜᱟᱛᱮ ᱯᱮᱲᱟ ᱠᱚᱦᱚᱸ ᱵᱟᱰᱟᱭ ᱦᱚᱪᱚ ᱠᱚᱢ᱾ ᱟᱨ ᱱᱚᱣᱟ ᱪᱮᱱᱮᱞ ᱨᱮᱭᱟᱜ ᱵᱷᱤᱰᱤᱭᱳ ᱠᱚ ᱟᱨᱦᱚᱸ ᱧᱮᱞ ᱠᱟᱛᱮ ᱟᱭᱢᱟ ᱠᱟᱛᱷᱟ ᱠᱚ ᱪᱮᱫ ᱢᱮ᱾ ᱛᱮᱦᱮᱧ ᱟᱹᱰᱤ ᱟᱭᱢᱟ ᱩᱛᱟᱹᱨ ᱱᱚᱝᱠᱟ ᱤᱥᱥᱚᱨᱟᱜ ᱠᱟᱛᱷᱟ ᱨᱮᱭᱟᱜ ᱵᱷᱤᱰᱤᱭᱳ ᱠᱚ ᱢᱮᱱᱟᱜᱼᱟ᱾ ᱛᱮᱦᱮᱧ ᱟᱢ ᱧᱮᱞ ᱢᱮ, ᱪᱮᱫ ᱢᱮ, ᱟᱢᱟᱜ ᱡᱤᱭᱚᱱ ᱵᱚᱫᱚᱞ ᱛᱟᱢ᱾ ᱟᱨ ᱫᱩᱠ ᱟᱨ ᱢᱩᱥᱠᱤᱞ ᱨᱮᱫᱚ ᱟᱞᱚᱢ ᱛᱟᱦᱮᱱᱟ᱾ ᱛᱮᱦᱮᱧ ᱟᱢᱟᱜ ᱵᱟᱧᱪᱟᱣ ᱥᱮ ᱟᱢ ᱦᱚᱸ ᱪᱟᱞᱟᱜ ᱢᱮ᱾ ᱮᱱᱛᱮ ᱟᱢᱟᱜ ᱦᱚᱸ ᱮᱠᱛᱤᱭᱟᱹᱨᱤ ᱠᱟᱱᱟ, ᱟᱢᱟᱜ ᱦᱚᱸ ᱚᱫᱷᱤᱠᱟᱨ ᱠᱟᱱᱟ, ᱟᱢᱟᱜ ᱦᱚᱸ ᱦᱚᱠ ᱠᱟᱱᱟ᱾ ᱛᱮᱦᱮᱧ ᱟᱢ ᱦᱚᱸ ᱵᱟᱧᱪᱟᱣ ᱥᱮᱫ ᱡᱮᱢᱚᱱᱮᱢ ᱪᱟᱞᱟᱜ᱾ ᱟᱨ ᱤᱥᱥᱚᱨ ᱫᱚ ᱟᱢᱟᱜ ᱡᱤᱭᱚᱱ ᱨᱮᱭ ᱠᱟᱹᱢᱤᱭᱟ᱾ ᱟᱹᱛ ᱟᱨ ᱚᱠᱛᱮ ᱮᱢᱟᱭ ᱢᱮ ᱛᱮᱦᱮᱧ ᱤᱥᱥᱚᱨ ᱠᱟᱹᱢᱤ ᱞᱟᱹᱜᱤᱫ᱾ ᱱᱚᱝᱠᱟ ᱡᱟᱹᱵᱩᱱ ᱠᱟᱱ ᱫᱚ ᱟᱞᱚᱢ ᱛᱟᱦᱮᱱᱟ᱾ ᱟᱢᱟᱜ ᱢᱚᱱᱮ ᱵᱚᱫᱚᱞ ᱛᱟᱢ ᱛᱮᱦᱮᱧ᱾ ᱵᱤᱥᱣᱟᱹᱥ ᱨᱮ ᱟᱹᱰᱤ ᱡᱟᱢᱟᱲᱚᱜ ᱢᱮ᱾ ᱛᱮᱦᱮᱧ ᱠᱚᱢᱡᱳᱨ ᱥᱮ ᱠᱚᱢᱡᱳᱨ ᱦᱚᱲ ᱵᱚᱱ ᱧᱮᱞ ᱠᱮᱠᱚᱣᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱡᱤᱢ ᱛᱮᱠᱚ ᱪᱟᱞᱟᱜ ᱠᱟᱱᱟ, ᱢᱚᱡᱽ ᱢᱚᱡᱟᱜ ᱠᱚ ᱡᱚᱢ ᱧᱩᱭᱫᱟ, ᱟᱠᱚᱣᱟᱜ ᱱᱤᱡᱚᱨ ᱠᱟᱱ ᱦᱚᱲᱢᱚ ᱟᱹᱰᱤ ᱛᱟᱠᱚᱛᱣᱟᱨ ᱠᱚ ᱵᱮᱱᱟᱜ ᱠᱟᱱᱟ, ᱟᱹᱰᱤ ᱢᱟᱨᱟᱝ ᱢᱩᱠᱠᱮᱵᱟᱡᱽ ᱩᱱᱤ ᱦᱚᱲᱢᱚ ᱦᱟᱹᱴᱤᱧ ᱨᱮ ᱛᱟᱠᱟᱛ ᱟᱹᱜᱩ ᱠᱟᱛᱮ ᱟᱹᱰᱤ ᱢᱟᱨᱟᱝ ᱢᱩᱠᱠᱮᱵᱟᱡᱮ ᱵᱮᱱᱟᱜ ᱠᱟᱱᱟ᱾ ᱟᱨ ᱫᱷᱟᱹᱨᱛᱤ ᱨᱮᱭᱟᱜ ᱚᱠᱟ ᱯᱨᱟᱭᱤᱡᱽ ᱠᱟᱱ, ᱚᱠᱟ ᱢᱮᱰᱮᱞ ᱠᱟᱱ, ᱚᱱᱟᱭ ᱡᱤᱛᱟᱹᱣ ᱮ ᱧᱟᱢ ᱮᱫᱟ᱾ ᱛᱮᱦᱮᱧ ᱟᱛᱢᱤᱠ ᱥᱮᱫ ᱞᱮᱠᱟᱛᱮ ᱟᱢ ᱦᱚᱸ ᱟᱹᱰᱤ ᱢᱟᱨᱟᱝ ᱯᱟᱦᱞᱣᱟᱱ ᱵᱮᱱᱟᱜ ᱦᱩᱭᱩᱜ ᱛᱟᱢᱟ᱾ ᱟᱫᱚ ᱪᱮᱫ ᱞᱮᱠᱟᱛᱮᱢ ᱵᱮᱱᱟᱜᱼᱟ? ᱤᱥᱥᱚᱨᱟᱜ ᱠᱟᱛᱷᱟ ᱫᱚ, ᱫᱤᱱᱟᱹᱢ ᱫᱤᱱ ᱨᱮᱭᱟᱜ ᱤᱥᱥᱚᱨᱟᱜ ᱠᱟᱛᱷᱟ, ᱟᱛᱢᱤᱠ ᱡᱚᱢᱟᱜ ᱠᱚ ᱡᱚᱢ ᱢᱮ, ᱩᱱᱤᱭᱟᱜ ᱠᱟᱛᱷᱟ ᱠᱚ ᱫᱤᱥᱟᱹᱭ ᱢᱮ, ᱱᱤᱭᱚᱢᱤᱛ ᱠᱚᱭᱡᱚᱝ ᱨᱮ ᱟᱢ ᱛᱟᱦᱮᱱ ᱢᱮ, ᱩᱯᱟᱹᱥ ᱠᱚᱭᱡᱚᱝ ᱨᱮ ᱟᱢ ᱛᱟᱦᱮᱱ ᱢᱮ, ᱤᱥᱥᱚᱨ ᱨᱮ ᱟᱹᱰᱤ ᱟᱥ ᱟᱨ ᱵᱷᱚᱨᱥᱟ ᱫᱚᱦᱚᱭ ᱢᱮ, ᱛᱚᱵᱮ ᱟᱢᱟᱜ ᱟᱛᱢᱤᱠ ᱡᱤᱭᱚᱱ ᱫᱚ ᱟᱹᱰᱤ ᱦᱟᱴᱷᱟ ᱠᱷᱟᱴᱟᱣᱟᱱ ᱵᱮᱱᱟᱜᱼᱟ ᱟᱨ ᱢᱤᱫᱴᱮᱱ ᱟᱹᱰᱤ ᱢᱟᱨᱟᱝ ᱟᱛᱢᱤᱠ ᱡᱤᱭᱚᱱ ᱨᱮᱱ ᱢᱤᱫᱴᱮᱱ ᱢᱟᱨᱟᱝ ᱯᱟᱦᱞᱣᱟᱱᱮᱢ ᱵᱮᱱᱟᱜᱼᱟ᱾ ᱟᱨ ᱚᱠᱟᱭ ᱥᱚᱭᱛᱟᱱ ᱟᱢᱟᱜ ᱡᱤᱭᱚᱱ ᱨᱮ ᱵᱤᱰᱟᱹᱣᱮ ᱟᱹᱜᱩᱭᱮᱫ ᱠᱟᱱ, ᱟᱯᱮ ᱛᱟᱞᱜᱟ ᱛᱩᱫ ᱮᱫ ᱯᱮ, ᱟᱯᱮ ᱢᱩᱥᱠᱤᱞ ᱨᱮ ᱧᱩᱨᱩᱭᱮᱫ ᱯᱮ, ᱟᱯᱮ ᱟᱭᱢᱟ ᱦᱟᱨᱚᱱ ᱨᱮ ᱧᱩᱨᱩᱭᱮᱫ ᱯᱮ, ᱚᱱᱟ ᱠᱚ ᱡᱚᱛᱚ ᱪᱟᱵᱟᱜᱼᱟ᱾ ᱟᱫᱚ ᱛᱮᱦᱮᱧ ᱩᱱᱤ ᱟᱛᱢᱤᱠ ᱡᱚᱢᱟᱜ ᱠᱚ ᱡᱚᱢ ᱦᱩᱭᱩᱜᱼᱟ ᱟᱨ ᱫᱤᱥᱟᱹᱭ ᱦᱩᱭᱩᱜᱼᱟ᱾ ᱢᱤᱫ ᱨᱚᱠᱚᱢ ᱦᱟᱱᱟ ᱱᱚᱣᱟ ᱦᱩᱫᱤᱥ ᱨᱮ ᱛᱮᱦᱮᱧ ᱟᱢ ᱟᱞᱚᱢ ᱛᱟᱦᱮᱱᱟ, ᱩᱱᱤᱭᱟᱜ ᱠᱟᱛᱷᱟ ᱨᱮᱭᱟᱜ ᱦᱩᱫᱤᱥ ᱨᱮ ᱛᱟᱦᱮᱱ ᱢᱮ, ᱩᱱᱤᱭᱟᱜ ᱠᱟᱛᱷᱟ ᱠᱚ ᱟᱢ ᱫᱤᱥᱟᱹᱭ ᱢᱮ, ᱚᱱᱠᱟ ᱟᱢ ᱪᱟᱞᱟᱜ ᱢᱮ, ᱛᱚᱵᱮ ᱟᱢᱟᱜ ᱡᱤᱭᱚᱱ ᱨᱮ ᱤᱥᱥᱚᱨᱮ ᱠᱟᱹᱢᱤᱭᱟ ᱟᱨ ᱵᱚᱫᱚᱞ ᱦᱤᱡᱩᱜᱼᱟ᱾ ᱤᱥᱥᱚᱨ ᱜᱮ ᱢᱟ ᱟᱭᱟᱜ ᱠᱟᱛᱷᱟ ᱥᱮᱫ ᱞᱮᱠᱟᱛᱮ ᱟᱢ ᱛᱮᱦᱮᱧᱮᱢ ᱵᱷᱚᱨᱥᱟ ᱟᱠᱟᱱ ᱞᱮᱠᱟ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱱ ᱢᱟ ᱥᱟᱵᱥᱠᱨᱟᱭᱤᱵ ᱢᱮ, ᱞᱟᱭᱤᱠ ᱢᱮ ᱟᱨ ᱥᱮᱭᱟᱨ ᱢᱮ, ᱟᱨ ᱟᱢᱟᱜ ᱢᱚᱱᱮ ᱨᱮᱭᱟᱜ ᱠᱟᱛᱷᱟ ᱠᱚ ᱤᱥᱥᱚᱨ ᱥᱟᱨᱦᱟᱣ ᱢᱮᱱᱛᱮ ᱢᱟ ᱠᱚᱢᱮᱱᱴ ᱢᱮ᱾ ᱟᱢ ᱚᱠᱟ ᱴᱷᱟᱹᱭ, ᱚᱠᱟ ᱡᱟᱭᱜᱟ ᱠᱷᱚᱱ ᱛᱮᱦᱮᱧ ᱱᱚᱣᱟ ᱵᱷᱤᱰᱤᱭᱳᱢ ᱧᱮᱞ ᱮᱫᱟ, ᱢᱟ ᱟᱢ ᱠᱚᱢᱮᱱᱴ ᱠᱟᱛᱮ ᱵᱟᱰᱟᱭ ᱦᱚᱪᱚ ᱞᱮᱢ᱾ ᱟᱨ ᱟᱢ ᱦᱚᱸ ᱠᱚᱭᱡᱚᱝ ᱨᱮ ᱱᱚᱣᱟ ᱴᱤᱢ ᱨᱮ ᱥᱮᱞᱮᱫ ᱥᱟᱱᱟᱭᱮᱫ ᱢᱮ ᱠᱷᱟᱡ, ᱢᱟ ᱱᱚᱢᱵᱚᱨ ᱨᱮ ᱵᱤᱱᱟᱹ ᱵᱚᱛᱚᱨ ᱥᱟᱞᱟᱜ ᱢᱟ ᱥᱚᱢᱯᱚᱨᱠ ᱢᱮ᱾ ᱟᱨ ᱡᱚᱛᱚ ᱱᱤᱭᱚᱢ ᱠᱚ ᱟᱢ ᱞᱮ ᱵᱟᱰᱟᱭ ᱦᱚᱪᱚ ᱢᱮᱭᱟ ᱟᱨ 24 ᱜᱷᱚᱱᱴᱟ ᱨᱮᱭᱟᱜ ᱠᱚᱭᱡᱚᱝ ᱨᱮ ᱟᱢ ᱞᱮ ᱥᱮᱞᱮᱫ ᱢᱮᱭᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱦᱚᱲ, ᱟᱯᱮᱭᱟᱜ ᱜᱷᱟᱨᱚᱸᱡᱽ ᱨᱮᱱ ᱡᱚᱛᱚ ᱦᱚᱲ ᱜᱚᱲᱚ ᱟᱨᱮ ᱵᱷᱚᱨ ᱯᱮ ᱢᱟ᱾ ᱤᱥᱥᱚᱨᱮ ᱥᱟᱨᱦᱟᱣ ᱠᱚᱜ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱦᱚᱛᱮ ᱛᱮ ᱟᱢ ᱢᱟᱢ ᱵᱟᱰᱟᱭ ᱠᱟᱜᱼᱟ ᱢᱤᱫᱴᱮᱱ ᱡᱤᱣᱮᱫ ᱤᱥᱥᱚᱨ ᱫᱚᱭ ᱚᱠᱚᱭ ᱠᱟᱱᱟ ᱟᱨ ᱩᱱᱤ ᱨᱮ ᱵᱷᱚᱨᱥᱟᱜ ᱨᱮᱭᱟᱜ ᱠᱩᱲᱟᱹᱭ ᱠᱚᱫᱚ ᱪᱮᱫ ᱠᱟᱱᱟ ᱟᱨ ᱩᱱᱤᱭᱟᱜ ᱠᱟᱛᱷᱟ ᱨᱮ ᱛᱮᱦᱮᱧ ᱛᱤᱱᱟᱹᱜ ᱫᱟᱲᱮ ᱢᱮᱱᱟᱜᱼᱟ ᱟᱨ ᱚᱠᱚᱭ ᱵᱷᱚᱨᱥᱟᱜ ᱠᱟᱱ ᱩᱱᱤ ᱨᱮ ᱤᱥᱥᱚᱨ ᱫᱚ ᱩᱱᱠᱩ ᱪᱮᱫ ᱮ ᱢᱮᱛᱟᱣ ᱠᱚ ᱠᱟᱱᱟ, ᱯᱩᱥᱴᱟᱹᱣ ᱛᱮ ᱟᱢᱮᱢ ᱵᱟᱰᱟᱭ ᱠᱟᱜᱼᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱨᱦᱚᱸ ᱤᱥᱥᱚᱨᱟᱜ ᱠᱟᱛᱷᱟ ᱨᱮᱭᱟᱜ ᱵᱷᱤᱰᱤᱭᱳ ᱨᱮᱵᱚᱱ ᱧᱟᱯᱟᱢᱟ᱾ ᱢᱟ ᱤᱧ ᱟᱨ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱹᱰᱤ ᱨᱟᱹᱥᱠᱟᱹ ᱥᱟᱞᱟᱜ ᱟᱨ ᱢᱤᱫ ᱫᱚᱢ ᱵᱤᱫᱟᱹᱧ ᱦᱟᱛᱟᱣ ᱫᱟ᱾ ᱟᱯᱮ ᱨᱮᱱ ᱵᱚᱭᱦᱟ ᱤᱧ ᱯᱭᱟᱨᱮᱞᱟᱞ ᱢᱟᱨᱟᱱᱰᱤ᱾ ᱟᱨ ᱢᱤᱫ ᱫᱚᱢ ᱟᱯᱮ ᱡᱚᱛᱚ ᱠᱚ ᱡᱤᱥᱩ ᱢᱟᱨᱟᱝ᱾ ᱡᱟᱭ ᱢᱟᱥᱤ ᱠᱤ᱾